ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱵᱩᱡᱷᱟᱹᱣ ᱠᱮᱜᱼᱟᱢ ᱞᱩᱸᱰᱩ? ᱦᱚᱸ, ᱜᱩᱰᱩ᱾ ᱭᱟ, ᱪᱮᱫ ᱮᱢ ᱞᱟᱹᱭᱟ? ᱦᱮᱸ᱾ ᱦᱚᱸ᱾ ᱭᱟ, ᱠᱩᱲᱤ ᱠᱚ ᱵᱟᱝᱛᱮ ᱟᱹᱰᱤ ᱢᱩᱥᱠᱤᱞ ᱵᱩᱡᱷᱟᱹᱜ ᱠᱟᱱᱟ ᱭᱟ᱾ ᱦᱳᱭ ᱭᱟ, ᱚᱱᱟ ᱠᱷᱟᱹᱛᱤᱨ ᱡᱟᱸᱜᱟ ᱠᱚ ᱛᱷᱟᱨᱛᱷᱟᱨᱟᱜ ᱠᱟᱱ ᱛᱤᱧᱟ᱾ ᱟᱞᱚᱢ ᱞᱟᱹᱭᱟ, ᱢᱤᱫᱴᱟᱝ ᱦᱚᱸ ᱵᱟᱞᱟᱝ ᱯᱚᱴᱟᱣ ᱫᱟᱲᱮ ᱟᱠᱚ ᱠᱟᱱᱟ᱾ ᱦᱳᱭ ᱯᱟᱨᱟ᱾ ᱢᱩᱥᱠᱤᱞ᱾ ᱭᱟ, ᱵᱟᱦᱨᱮ ᱠᱩᱲᱤ ᱵᱟᱝ ᱨᱮᱦᱚᱸ ᱫᱩᱞᱟᱹᱲ ᱠᱚᱨᱮ᱾ ᱦᱚᱸ᱾ ᱭᱟ, ᱟᱹᱛᱩ ᱨᱮᱱ ᱠᱩᱲᱤ ᱛᱟᱱᱟᱜ ᱦᱚᱸ᱾ ᱦᱚᱸ᱾ ᱵᱩᱡᱷᱟᱹᱣ᱾ ᱦᱚᱸ᱾ ᱮ, ᱥᱩᱴᱤ, ᱥᱩᱴᱤ᱾ ᱥᱩᱴᱤ᱾ ᱛᱤᱸᱜᱩ, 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 ᱛᱤᱸᱜᱩ᱾ ᱧᱮᱞ ᱴᱷᱤᱠᱟᱹ ᱩᱛᱟᱹᱨ ᱠᱟᱜ ᱢᱮᱭᱟᱞᱤᱧ᱾ ᱥᱩᱴᱤ᱾ ᱥᱩᱴᱤ᱾ ᱯᱟᱨᱚᱢ ᱜᱚᱫᱚᱜ ᱠᱟᱱᱟ ᱭᱟ, ᱵᱟᱠᱷᱟᱱ ᱨᱚᱲ ᱜᱚᱫ ᱟᱹᱞᱤᱧ ᱢᱮ ᱵᱟ᱾ ᱵᱟᱢ ᱨᱚᱲᱮᱫ ᱫᱚ ᱱᱮᱛᱟᱨ ᱢᱟ᱾ Hey, don't call me ᱥᱩᱴᱤ᱾ ᱭᱟ, ᱪᱮᱫ ᱭᱟᱭ ᱞᱟᱹᱭ ᱠᱮᱜᱼᱟ? ᱭᱟ, ᱚᱱᱮ ᱠᱚᱞ ᱢᱤ ᱞᱟᱹᱭ ᱫᱚ᱾ ᱭᱟ, ᱯᱟᱞᱮ ᱠᱚᱞ ᱟᱭᱟᱞᱟᱝ᱾ ᱠᱚᱞ ᱟᱭᱟᱞᱟᱝ ᱵᱟ? ᱦᱳᱭ᱾ ᱯᱷᱳᱱ ᱱᱚᱢᱵᱚᱨ ᱢᱟ ᱵᱟᱢ ᱮᱢ ᱠᱟᱣᱟᱫ ᱞᱤᱧᱟ, ᱦᱳᱭ᱾ ᱪᱤᱠᱟᱹ ᱛᱮᱞᱤᱧ ᱠᱚᱞ ᱟᱢᱟ? ᱦᱳᱭ᱾ ᱟᱢ ᱥᱩᱴᱤ ᱠᱷᱟᱹᱞᱤ ᱪᱤᱠᱟᱹ ᱜᱚᱫᱚᱜ ᱠᱟᱱᱟᱭ ᱢᱟᱥᱮ? ᱦᱳᱭ᱾ ᱪᱮᱫ ᱠᱚᱛᱟ ᱨᱮ ᱨᱚᱲᱮᱜᱼᱟᱭ? ᱮ, ᱥᱩᱴᱤ᱾ ᱵᱟᱭᱜᱟᱱ᱾ ᱥᱩᱴᱤ᱾ My name is Lakshmi Kumari Tudu. Tudu? ᱴᱩᱰᱩ ᱢᱟᱞᱟᱝ ᱵᱩᱡᱷᱟᱹᱣ ᱠᱮᱫ᱾ Not ᱥᱩᱴᱤ᱾ ᱞᱩᱠᱢᱤ ᱠᱩᱢᱟᱨᱤ᱾ ᱚᱦᱚ, ᱧᱩᱛᱩᱢᱮ ᱞᱟᱹᱭᱮᱜᱼᱟ᱾ ᱦᱳᱭ, ᱦᱳᱭ᱾ ᱚᱦᱚ, ᱞᱩᱠᱢᱤ᱾ ᱞᱩᱠᱢᱤ᱾ ᱞᱩᱠᱢᱤ ᱵᱟ, ᱞᱩᱠᱢᱤ᱾ Not Lukmi. Lakshmi, Lakshmi. Lakshmi Kumari Tudu. ᱪᱮᱫ ᱮ ᱞᱟᱹᱭᱮᱜᱼᱟ ᱤᱭᱟᱹ? ᱚᱱᱟ ᱤᱭᱟᱹ, ᱥᱚᱯᱚᱞ ᱡᱚᱢ ᱠᱟᱛᱮ ᱚᱱᱟ ᱫᱷᱩᱣᱟᱹ ᱛᱮᱫ ᱵᱚᱱ ᱩᱰᱩᱠ ᱫᱟ᱾ ᱪᱮᱫ ᱠᱚᱭ ᱞᱟᱹᱭ ᱠᱮᱜᱼᱟ ᱱᱚᱣᱟ ᱫᱚ? ᱚᱠᱟᱢ ᱞᱟᱹᱭᱟ ᱚᱱᱟ ᱢᱟᱞᱤᱧ ᱴᱷᱤᱠᱟᱹ ᱠᱮᱜᱼᱟ, ᱦᱳᱭ᱾ ᱞᱩᱠᱷᱢᱤ᱾ ᱦᱳᱭ, ᱟᱨᱦᱚᱸ ᱞᱩᱠᱷᱢᱤ᱾ ᱠᱷᱟᱥ ᱠᱷᱩᱥ ᱪᱮᱫ ᱚᱱᱟ ᱫᱚ? ᱦᱟᱱᱛᱮ ᱢᱩᱪᱟᱹᱫ ᱥᱮᱫ ᱢᱮᱥᱟᱜ ᱠᱟᱱ ᱫᱚ᱾ ᱦᱮᱸ? ᱞᱟᱠᱥᱢᱤ, ᱞᱟᱠᱥᱢᱤ᱾ ᱵᱩᱡᱷᱟᱹᱣ ᱩᱛᱟᱹᱨ ᱠᱮᱜᱼᱟ᱾ ᱵᱩᱡᱷᱟᱹᱣ ᱠᱮᱜᱼᱟ? ᱦᱚᱸ᱾ ᱪᱮᱫ ᱮᱢ ᱵᱩᱡᱷᱟᱹᱣ ᱠᱮᱜᱼᱟ? ᱤᱝᱞᱤᱥ ᱨᱚᱲ ᱠᱟᱱᱟ, ᱵᱟᱲᱟᱭ ᱠᱟᱱᱟ᱾ ᱤᱝᱞᱤᱥ ᱧᱩᱛᱩᱢ᱾ ᱚᱦᱚ᱾ ᱟᱢ ᱫᱚ ᱵᱟᱢ ᱵᱟᱲᱟᱭ ᱜᱚᱫ ᱢᱟᱱᱮ ᱠᱟᱱᱟ᱾ ᱤᱝᱞᱤᱥ ᱛᱮ ᱨᱚᱲ, ᱤᱝᱞᱤᱥ ᱧᱩᱛᱩᱢ ᱵᱟ? ᱦᱮᱸ᱾ Yes, yes. ᱟᱢ ᱫᱚ ᱤᱝᱞᱤᱥ ᱮᱢ ᱵᱟᱲᱟᱭ ᱜᱮᱭᱟ? ᱵᱟᱭᱟ? ᱚᱠᱚᱭ? ᱟᱢ? ᱱᱟᱥᱮ ᱱᱟᱥᱮ ᱵᱟᱲᱟᱭ ᱜᱮ᱾ ᱚᱦᱚ, ᱚᱱᱟᱢ ᱵᱩᱡᱷᱟᱹᱣ ᱩᱛᱟᱹᱨ ᱠᱮᱜᱼᱟ᱾ ᱦᱳᱭ᱾ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱱᱟ ᱠᱷᱟᱹᱛᱤᱨ ᱟᱪᱪᱷᱟ, ᱤᱧ ᱦᱮᱸ᱾ ᱵᱩᱡᱷᱟᱹᱣ ᱠᱮᱫ ᱚᱱᱟ ᱜᱮ᱾ ᱤᱭᱟᱹ, ᱪᱮᱫ ᱞᱟᱝ ᱢᱮᱛᱟᱭᱟ? ᱩᱴᱷᱟᱹᱣ ᱮᱱ ᱫᱮ᱾ ᱪᱚᱞᱚ, ᱯᱟᱸᱡᱟ ᱞᱮᱜᱮ᱾ ᱯᱟᱸᱡᱟ ᱞᱮᱜᱮ, ᱪᱚ᱾ ᱥᱩᱴᱤ᱾ ᱥᱩᱴᱤ, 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 ᱟᱸᱡᱚᱢ ᱢᱮ ᱠᱟᱛᱷᱟ᱾ ᱦᱮᱸ᱾ ᱠᱷᱟᱹᱞᱤ ᱪᱮᱫ ᱠᱚᱛᱟ ᱨᱮ ᱤᱝᱞᱤᱥ ᱛᱮ ᱞᱟᱹᱭ ᱠᱟᱛᱮᱢ ᱥᱮᱱᱚᱜ ᱠᱟᱱᱟ? ᱟᱢ ᱢᱟ ᱥᱩᱴᱤ ᱛᱟᱢ ᱧᱩᱛᱩᱢ, ᱡᱚᱛᱚ ᱦᱚᱲ ᱞᱮ ᱵᱟᱰᱟᱭᱟ᱾ ᱟᱫᱚ? ᱱᱚᱰᱮ ᱵᱷᱟᱨᱟ ᱥᱩᱴᱤ᱾ ᱱᱚᱰᱮᱢ ᱦᱟᱨᱟ ᱵᱩᱨᱩ ᱟᱠᱟᱱᱟ᱾ ᱞᱚᱠᱥᱢᱤ, ᱞᱚᱠᱥᱢᱤ᱾ ᱟᱨ ᱦᱚᱸᱭᱟ ᱚᱱᱟᱜᱮ ᱞᱟᱹᱭ ᱠᱮᱜᱼᱟ᱾ ᱭᱟ, ᱠᱚᱞᱮᱡᱽ ᱮ ᱪᱟᱞᱟᱣᱮᱱᱟᱭ ᱡᱮ ᱪᱟᱞᱟᱣᱮᱱᱟᱭ᱾ ᱦᱮᱸ᱾ ᱢᱮᱥ ᱨᱮ ᱛᱟᱦᱮᱸᱭᱮᱱᱟᱭ᱾ ᱦᱮᱸ᱾ ᱠᱷᱟᱹᱞᱤ ᱤᱝᱞᱤᱥ ᱛᱮᱜᱮ ᱨᱚᱲ ᱠᱮᱜᱼᱟᱭ, ᱟᱹᱰᱤ ᱜᱟᱱᱮ ᱪᱮᱫ ᱠᱮᱜᱼᱟ᱾ ᱟᱹᱞᱤᱧ ᱟᱞᱟᱝ ᱵᱟᱞᱟᱝ ᱵᱟᱰᱟᱭ ᱛᱮ ᱯᱚᱥᱲᱟ ᱦᱮᱡ ᱞᱟᱝᱟ, ᱵᱩᱡᱷᱟᱹᱣ᱾ ᱯᱚᱥᱲᱟ, ᱟᱹᱞᱤᱧ ᱦᱚᱸ ᱯᱟᱞᱮ ᱢᱤᱫ ᱫᱤᱱ ᱞᱤᱧ ᱪᱮᱫᱟ ᱱᱟᱦᱟᱜ᱾ ᱪᱮᱫᱚᱜ᱾ Hey you, hey you, don't follow me. Follow me. ᱦᱮᱸ, ᱯᱷᱩᱞᱟᱹᱣ ᱟᱠᱟᱱᱟ᱾ ᱚᱠᱚᱭ, ᱤᱧ ᱫᱚ ᱵᱟᱝ ᱛᱚ᱾ ᱟᱢ ᱜᱮᱢ ᱯᱷᱩᱞᱟᱹᱣ ᱠᱟᱱᱟ᱾ ᱤᱧ ᱜᱤᱧ ᱯᱷᱩᱞᱟᱹᱣ ᱟᱠᱟᱱᱟ᱾ ᱟᱫᱚ? ᱚᱱᱟ ᱠᱷᱟᱹᱛᱤᱨ ᱮ ᱞᱟᱹᱭᱮᱫᱼᱟᱭ ᱯᱷᱩᱞᱟᱹᱣ, ᱯᱷᱩᱞᱟᱹᱣᱟ᱾ ᱦᱳᱭ᱾ ᱮ, ᱥᱩᱴᱤ, ᱯᱷᱩᱞᱟᱹᱣ, ᱯᱷᱩᱞᱟᱹᱣ ᱟᱞᱚᱢ ᱢᱤᱛᱟᱹᱧᱟ, ᱱᱟᱥᱮᱱᱟᱜ ᱤᱧ ᱯᱷᱩᱞᱟᱹᱣ ᱟᱠᱟᱱᱟᱧ ᱯᱟᱹᱛᱭᱟᱹᱜ ᱠᱟᱱᱟ᱾ ᱦᱳᱭ᱾ I don't want to talk with you. ᱭᱟ, ᱪᱮᱫ ᱮ ᱞᱟᱹᱭ ᱠᱮᱜᱼᱟ? ᱭᱟ, ᱪᱮᱫ ᱴᱚᱠ ᱴᱚᱠ ᱠᱚ ᱞᱟᱹᱭ ᱠᱮᱜᱼᱟ, ᱵᱟᱲᱟᱭ ᱴᱚᱠ ᱮ ᱞᱟᱹᱭ ᱠᱮᱜᱼᱟ, ᱪᱮᱫ ᱠᱚᱛᱟ ᱨᱮ ᱤᱧ ᱢᱟ ᱵᱟᱹᱧ ᱵᱩᱡᱷᱟᱹᱣ ᱞᱮᱜᱼᱟ᱾ ᱦᱮᱸ? ᱭᱟ, ᱢᱩᱪᱟᱹᱫ ᱨᱮ ᱟᱨᱦᱚᱸ ᱞᱟᱥᱴᱩ ᱥᱮ ᱪᱮᱫ ᱛᱟᱨᱮ ᱞᱟᱹᱭ ᱠᱮᱜᱼᱟ? ᱦᱳᱭ, ᱟᱫᱚ ᱱᱚᱝᱠᱟ ᱴᱷᱟᱝ ᱴᱷᱩᱝ ᱠᱟᱛᱮᱢ ᱵᱷᱟᱹᱜᱤ ᱦᱚᱴᱚ ᱟᱜᱼᱟ᱾ ᱭᱟ, ᱡᱟᱦᱟᱱᱟᱜ ᱡᱮᱢᱚᱱ ᱚᱱᱟ ᱧᱩᱛ ᱚᱲᱟᱜ ᱨᱮ ᱫᱟᱠᱟ ᱠᱩᱢᱵᱽᱲᱩᱢ ᱵᱚᱞᱚ ᱟᱠᱟᱱᱟ, ᱰᱤᱯᱪᱤ ᱠᱚᱢ ᱛᱷᱟᱹᱭᱟᱹ ᱵᱟᱡᱟᱭᱮᱜᱼᱟ᱾ ᱦᱮᱸ᱾ ᱴᱷᱟᱝ ᱴᱷᱩᱝ ᱴᱷᱮᱝ ᱴᱷᱟᱝ᱾ ᱢᱩᱥᱠᱤᱞ ᱜᱮᱢ ᱵᱩᱡᱷᱟᱹᱣᱟ᱾ ᱦᱳᱭ, ᱤᱝᱞᱤᱥ ᱨᱚᱲ ᱵᱟᱞᱟᱝ ᱪᱮᱫ ᱟᱠᱟᱫ ᱠᱷᱟᱹᱛᱤᱨ ᱱᱚᱜᱼᱚ ᱱᱚᱣᱟ ᱵᱟᱞᱟᱝ ᱚᱱᱟ ᱠᱷᱟᱹᱛᱤᱨ ᱱᱩᱭᱮ ᱵᱟᱭ ᱠᱷᱟᱹᱛᱤᱨᱟᱜ ᱞᱟᱝᱟ᱾ ᱦᱳᱭ ᱯᱟᱨᱟ᱾ ᱪᱮᱫ ᱦᱩᱭᱟ ᱞᱟᱝ ᱜᱮᱭᱟ ᱤᱝᱞᱤᱥ? ᱪᱮᱫ ᱱᱤᱭᱟᱹ ᱭᱟ, ᱛᱮᱜᱮ? ᱱᱚᱣᱟ ᱡᱚᱱᱚᱢ ᱨᱮ ᱵᱟᱢ ᱪᱮᱫᱚᱜ ᱠᱷᱟᱱ ᱵᱟᱠᱚ ᱠᱷᱟᱹᱛᱤᱨ ᱠᱟᱱᱟ᱾ ᱴᱳᱴᱟᱞ ᱜᱮ ᱵᱟᱝ ᱭᱟ᱾ ᱚᱱᱟ ᱠᱷᱟᱹᱛᱤᱨ ᱪᱮᱫ ᱪᱚᱝ ᱛᱮᱦᱮᱧ ᱫᱷᱟᱹᱵᱤᱡ ᱢᱳᱵᱟᱭᱤᱞ ᱵᱟᱞᱟᱝ ᱥᱟᱵ ᱫᱟᱲᱮᱭᱟᱜ ᱠᱟᱱᱟ᱾ ᱯᱩᱨᱟᱹ ᱜᱮ᱾ ᱟᱞᱟᱝ ᱢᱟ ᱵᱟᱞᱟᱝ ᱧᱮᱞ ᱴᱷᱤᱠ᱾ ᱟᱫᱚ ᱦᱟᱸᱰᱮ ᱜᱩᱛᱩᱢ ᱠᱟᱱᱟ ᱛᱚ᱾ ᱴᱷᱤᱠ ᱜᱮᱭᱟ, ᱦᱮᱸ? ᱦᱮᱸ᱾ ᱵᱩᱦᱤ ᱠᱤᱨᱤᱧ ᱛᱮᱦᱮᱧ ᱞᱟᱝ ᱪᱟᱞᱟᱜᱼᱟ᱾ ᱦᱮᱸ, ᱵᱩᱦᱤ ᱞᱟᱝ ᱟᱹᱜᱩᱭᱟ᱾ ᱵᱩᱦᱤ ᱞᱟᱝ ᱟᱹᱜᱩᱭᱟ, ᱦᱮᱸ? ᱦᱮᱸ᱾ ᱛᱟᱯᱚᱨᱮ ᱞᱟᱝ ᱪᱮᱫᱚᱜᱼᱟ᱾ ᱦᱮᱸ᱾ ᱦᱩᱭᱱᱟ? ᱤᱧ ᱫᱚ ᱚᱱᱟ ABCD ᱟᱜ ᱯᱷᱟᱥᱴ ᱤᱧ ᱟᱹᱜᱩᱭᱟ᱾ ᱯᱷᱟᱥᱴ ᱚᱱᱟ ᱪᱮᱫ ᱢᱮ, ᱦᱮᱸ᱾ ᱤᱧ ᱦᱟᱸᱜ ᱟᱨ ᱢᱤᱫᱴᱟᱝ ᱤᱧ ᱟᱹᱜᱩᱭᱮᱫᱼᱟ᱾ ᱟᱨ ᱢᱤᱫᱴᱟᱝ ᱛᱚ? ᱦᱮᱸ᱾ ᱦᱳᱭ᱾ ᱵᱷᱮᱜᱟᱨ ᱵᱷᱮᱜᱟᱨᱟᱜ ᱞᱟᱝ ᱪᱮᱫᱚᱜᱼᱟ᱾ ᱵᱷᱮᱜᱟᱨᱟᱜ, ᱦᱳᱭ᱾ ᱵᱟᱠᱷᱟᱡ ᱢᱤᱫ ᱨᱚᱠᱚᱢᱟᱜ ᱠᱷᱟᱱ ᱢᱟᱭ ᱞᱟᱹᱭᱟ, ᱮᱭ ᱥᱮ ᱢᱤᱫ ᱨᱚᱠᱚᱢᱟᱜ ᱠᱤᱱ᱾ ᱢᱤᱫ ᱥᱚᱢᱟᱱ ᱜᱮᱞᱟᱝ ᱞᱟᱹᱭ ᱤᱫᱤ ᱱᱟ᱾ ᱫᱮᱞᱟ᱾ ᱫᱮᱞᱟ, ᱪᱚ᱾ ᱦᱮᱞᱳ᱾ ᱭᱟ, ᱞᱩᱸᱰᱩ, ᱞᱩᱸᱰᱩ᱾ ᱭᱟ, ᱜᱩᱰᱩ, ᱜᱩᱰᱩ, ᱦᱮᱸ᱾ ᱭᱟ, ᱞᱩᱸᱰᱩ, ᱛᱤᱱᱟᱹᱜ ᱮᱢ ᱪᱮᱫ ᱠᱮᱜᱼᱟ ᱟᱢ ᱫᱚ? ᱭᱟ, ᱪᱮᱫ ᱠᱮᱜ ᱭᱟ? ᱦᱮᱸ? ᱭᱟ, ᱟᱨ ᱠᱚᱢ ᱧᱚᱜ, ᱟᱨ ᱵᱟᱨᱭᱟ ᱠᱟᱹᱴᱤᱡ ᱵᱟᱲᱟ ᱠᱮᱜᱼᱟ᱾ ᱟᱨ ᱵᱟᱨᱭᱟ ᱜᱟᱱ? ᱦᱳᱭ ᱭᱟ᱾ ᱢᱟᱱᱮ, ᱟᱹᱰᱤ ᱜᱟᱱᱮᱢ ᱪᱮᱫ ᱦᱩᱭ ᱠᱮᱜᱼᱟ ᱥᱮ? ᱪᱮᱫ ᱫᱩᱧ ᱪᱮᱫ ᱦᱩᱭ ᱠᱮᱜᱼᱟ ᱵᱟᱲᱟ᱾ ᱭᱟ, ᱤᱧ ᱦᱚᱸ ᱟᱨ ᱢᱤᱫᱴᱟᱝ ᱤᱧ ᱫᱚ ᱵᱟᱹᱧ ᱪᱮᱫ ᱫᱟᱲᱮᱭᱟᱜ ᱠᱟᱱᱟ, ᱵᱩᱡᱷᱟᱹᱣ? ᱴᱮᱱᱥᱚᱱ ᱮᱢ ᱵᱩᱡᱷᱟᱹᱣ, ᱟᱨ ᱠᱷᱟᱹᱞᱤ ᱱᱟᱥᱮᱱᱟᱜ ᱟᱨ ᱵᱟᱨᱭᱟ ᱚᱠᱠᱷᱚᱨ ᱢᱟᱱᱮ, ᱵᱟᱲᱟ ᱠᱮᱜᱼᱟ᱾ ᱤᱧ ᱟᱨ ᱢᱤᱫᱴᱟᱝ ᱛᱮ ᱤᱧ ᱪᱮᱫ ᱢᱟ᱾ ᱤᱧ ᱚᱠᱟ ᱞᱮᱠᱟ ᱦᱟᱸᱜ ᱪᱟᱞᱟᱣ ᱠᱟᱛᱮ ᱤᱧ ᱢᱮᱛᱟᱭ ᱠᱟᱱᱟ, ᱛᱷᱟᱨ ᱛᱷᱟᱨᱟᱣ ᱜᱚᱫᱚᱜᱼᱟᱭ᱾ ᱤᱝᱞᱤᱥ ᱢᱟᱱᱮ ᱤᱝᱞᱤᱥ ᱵᱟᱝ? ᱭᱟ, ᱩᱱᱤ ᱞᱟᱹᱭᱮᱜᱼᱟᱭ ᱪᱮᱫ ᱪᱚ, ᱟᱞᱟᱝ ᱫᱚ ᱤᱝᱞᱤᱥ ᱫᱚ ᱵᱟᱞᱟᱝ ᱵᱟᱲᱟᱭᱟ᱾ ᱦᱳᱭ, ᱵᱟᱞᱟᱝ ᱵᱟᱲᱟᱭᱟ᱾ ᱵᱩᱡᱷᱟᱹᱣ? ᱚᱱᱟ ᱠᱷᱟᱹᱛᱤᱨ ᱴᱟᱸᱥ ᱴᱩᱸᱥ ᱮ ᱮᱜᱮᱨ ᱦᱚᱴᱚ ᱠᱟᱜ ᱞᱟᱝ ᱛᱮ, ᱩᱱᱤ ᱩᱴᱷᱟᱹᱭᱮᱱᱟ᱾ ᱚᱱᱮ ᱤᱰᱤᱡ ᱠᱚ ᱥᱮ ᱢᱤᱰᱤᱡ ᱠᱚ ᱪᱮᱫ ᱠᱟᱛᱷᱟ ᱨᱮ ᱞᱟᱹᱭ ᱠᱮᱜᱼᱟᱭ, ᱤᱧ ᱦᱚᱸ ᱵᱟᱹᱧ ᱵᱩᱡᱷᱟᱹᱣ ᱞᱮᱫᱼᱟ, ᱵᱩᱡᱷᱟᱹᱣ᱾ ᱱᱟᱥᱮᱱᱟᱜ ᱠᱷᱟᱹᱞᱤ ᱵᱟᱞᱟᱝ ᱵᱟᱲᱟᱭ ᱛᱮ᱾ ᱤᱭᱟᱹ ᱤᱰᱤᱭᱚᱴ, ᱤᱰᱤᱭᱚᱴ ᱠᱚ ᱪᱮᱫ ᱠᱚᱭ ᱢᱮᱛᱟᱜ ᱞᱟᱝ ᱫᱚ? ᱟᱹᱰᱤᱭᱟᱹ ᱥᱮ ᱪᱮᱫ? ᱟᱹᱰᱤᱭᱟᱹ ᱠᱚ ᱪᱮᱫ ᱠᱚ ᱛᱟᱨ ᱦᱳᱭ᱾ ᱡᱟᱦᱟᱸ ᱠᱟᱱ ᱜᱮ, ᱦᱮᱸ᱾ ᱱᱤᱭᱟᱹ ᱫᱷᱟᱣ ᱫᱚ ᱵᱷᱟᱹᱜᱤ ᱴᱷᱤᱠ ᱞᱟᱝ ᱮᱢᱟ᱾ ᱟᱪᱪᱷᱟ, ᱟᱢ ᱫᱚ ᱤᱭᱟᱹ ᱯᱨᱚᱯᱳᱡᱽ ᱟᱢ ᱦᱟᱸᱜ᱾ ᱯᱩᱨᱟᱹ ᱠᱚᱰᱨᱟ ᱚᱲᱟᱜ᱾ ᱯᱩᱨᱟᱹ ᱪᱮᱫ ᱦᱩᱭ ᱠᱟᱱᱟ? ᱚᱠᱟ ᱪᱮᱫ ᱠᱚᱢ ᱪᱮᱫ ᱠᱮᱜᱼᱟ ᱢᱟᱥᱮ? ᱪᱮᱫ ᱞᱮᱠᱟᱢ ᱯᱨᱚᱯᱳᱡᱽ ᱮᱭᱟ? ᱭᱟ, ᱪᱮᱫ ᱠᱚ ᱵᱟᱲᱟᱭ ᱠᱮᱜᱼᱟ? ᱦᱮᱸ᱾ ᱤᱧ ᱢᱟᱲᱟᱝ ᱤᱧ ᱪᱟᱞᱟᱜᱼᱟ ᱚᱲᱟᱜ᱾ ᱦᱮᱸ, ᱢᱟᱲᱟᱝ ᱮᱢ ᱦᱮᱸ᱾ A B C D, ᱦᱮᱸ᱾ E F G᱾ ᱚᱱᱟᱧ ᱞᱟᱹᱭᱟᱭ ᱠᱷᱟᱱ ᱜᱮ ᱟᱨ ᱠᱩᱞᱦᱤᱢ ᱧᱮᱞᱮᱭᱟ᱾ ᱢᱟᱱᱮ ᱤᱱᱟᱹ G ᱫᱷᱟᱹᱵᱤᱡ ᱵᱟᱝ? ᱦᱚᱸ᱾ G ᱨᱮᱫᱚ ᱪᱮᱫ ᱦᱟᱸᱜ, ᱚᱱᱟ G ᱵᱟᱲᱟᱭᱟᱭ ᱥᱮ ᱪᱮᱫ? ᱭᱟ, ᱤᱝᱞᱤᱥ ᱛᱤᱧ ᱢᱮᱛᱟ ᱫᱮᱭᱟ, ᱵᱟᱲᱟᱭ ᱜᱮ᱾ ᱤᱧ ᱞᱟᱹᱭ ᱪᱮᱫ ᱠᱚᱭ G ᱵᱟᱲᱟᱭᱟ᱾ ᱦᱚᱸ᱾ ᱤᱱᱟᱹ ᱯᱚᱨᱮ ᱡᱩᱫᱤ ᱵᱟᱝᱟ ᱠᱮᱜᱼᱟᱭ, ᱟᱨᱦᱚᱸᱢ ᱢᱮᱛᱟᱭᱟ᱾ ᱟᱢ ᱢᱮᱱᱟᱢ ᱫᱚ, ᱟᱢ ᱪᱮᱫ ᱮᱢ ᱪᱮᱫ ᱠᱮᱫ ᱛᱟᱞᱟᱝᱟ? ᱤᱧ ᱯᱟᱹᱨᱤ ᱵᱟᱝ᱾ ᱤᱧ ᱫᱚ ᱵᱩᱡᱷᱟᱹᱣ᱾ ᱦᱚᱸ᱾ ᱤᱧ ᱫᱚ ᱦᱩᱭᱩᱜ ᱠᱟᱱᱟ, ᱚᱠᱟ ᱞᱮᱠᱟᱧ ᱢᱮᱛᱟᱭᱟ? ᱦᱳᱭ᱾ ᱥᱮ ᱪᱮᱫ ᱤᱧ ᱪᱮᱫ ᱠᱮᱭᱟ? ᱦᱳᱭ, ᱪᱮᱫ ᱤᱧ ᱞᱟᱹᱭᱟ? ᱚᱠᱟ ᱞᱮᱠᱟᱢ ᱯᱨᱚᱯᱳᱡᱽ ᱮᱭᱟᱢ, ᱦᱳᱭ᱾ ᱪᱟᱞᱟᱜ ᱟᱹᱧ, ᱦᱮᱸ? My name is Gudu. ᱦᱚᱸ᱾ ᱦᱮᱸ? ᱦᱚᱸ᱾ My name is Gudu. ᱦᱚᱸ᱾ My father name is ᱦᱚᱸ᱾ ᱵᱟᱰᱟ ᱵᱩᱰᱩ᱾ ᱵᱟᱰᱟ ᱵᱩᱰᱩ᱾ My mother name is ᱦᱚᱸ᱾ ᱪᱟᱰᱟ ᱪᱩᱰᱩ᱾ ᱪᱟᱰᱟ ᱪᱩᱰᱩ᱾ ᱠᱚᱲᱟ ᱤᱭᱟᱹ ᱟᱹᱰᱤ ᱠᱚᱲᱟᱢ ᱪᱮᱫ ᱤᱭᱟᱹ, ᱤᱧ ᱠᱷᱚᱱ ᱫᱚ ᱟᱹᱰᱤ ᱵᱟᱹᱲᱛᱤ᱾ ᱰᱷᱮᱨ ᱫᱷᱟᱨᱟ ᱜᱮᱥᱮ? ᱦᱮᱸ᱾ ᱤᱱᱟᱹ ᱱᱤᱭᱟᱹ ᱟᱸᱡᱚᱢ ᱠᱷᱟᱱ ᱜᱮ ᱦᱟᱸᱜ ᱩᱱᱤ ᱦᱩᱸ ᱩᱛᱟᱹᱨᱟᱭ ᱵᱟᱭ᱾ ᱯᱩᱨᱟᱹ, ᱦᱮᱸ? ᱯᱩᱨᱟᱹ, ᱯᱩᱨᱟᱹ, ᱯᱩᱨᱟᱹ᱾ ᱢᱟᱱᱮ ᱱᱚᱣᱟ ᱢᱟᱱᱮ ᱫᱚ, ᱢᱟᱱᱮ ᱦᱟᱸᱜ ᱟᱹᱰᱤ ᱡᱳᱨᱤᱧ ᱥᱤᱵᱤᱞᱟ, ᱟᱹᱰᱤ ᱡᱳᱨᱤᱧ ᱥᱤᱵᱤᱞᱟᱢ ᱠᱟᱱᱟ᱾ ᱦᱮᱸ᱾ ᱟᱹᱰᱤ ᱡᱳᱨ ᱦᱟᱸᱜ᱾ ᱦᱮᱸ, ᱦᱮᱸ᱾ ᱢᱟᱱᱮ ᱥᱟᱱᱛᱟᱲ ᱛᱮᱫᱚ᱾ ᱥᱟᱱᱛᱟᱲ ᱛᱮᱫᱚ, ᱦᱳᱭ, ᱦᱳᱭ᱾ ᱟᱢ ᱡᱮ ᱚᱠᱟᱢ ᱞᱟᱹᱭ ᱠᱮᱫ, ᱚᱱᱟ ᱢᱟᱱᱮ ᱫᱚ ᱪᱮᱫ? ᱚᱱᱮ ᱵᱟ, ᱦᱳᱭ᱾ A B C D E F G᱾ ᱦᱳᱭ, G᱾ ᱦᱚᱸ, ᱚᱱᱟ ᱢᱟᱱᱮ ᱫᱚ? ᱭᱟ, ᱚᱱᱟ ᱢᱟᱱᱮ ᱫᱚ ᱦᱩᱭᱩᱜ ᱠᱟᱱᱟ, ᱦᱮᱸ, ᱵᱟᱲᱟᱭ ᱠᱮᱜᱼᱟᱢ? ᱦᱮᱸ᱾ ᱤᱧ ᱫᱚ ᱢᱟᱱᱮ, ᱦᱮᱸ᱾ ᱟᱢ ᱫᱚ ᱠᱷᱩᱵ ᱪᱮᱦᱨᱟᱧ ᱧᱮᱞ ᱢᱮᱭᱟ, ᱵᱟᱲᱟᱭ ᱠᱮᱜᱼᱟᱢ? ᱟᱪᱪᱷᱟ, ᱠᱷᱩᱵ ᱪᱮᱦᱨᱟ᱾ ᱦᱳᱭ, ᱨᱚᱯᱚᱲ ᱛᱮᱫ ᱜᱮ ᱵᱟᱹᱧ ᱥᱟᱦᱚᱥᱟ᱾ ᱭᱟ, ᱩᱱᱟᱹᱜ ᱡᱷᱟᱹᱞᱮᱢ ᱞᱟᱹᱭ ᱠᱮᱜᱼᱟ ᱥᱟᱱᱛᱟᱲ ᱛᱮ, ᱚᱱᱟ ᱱᱟᱥᱮᱱᱟᱜ ᱨᱮᱜᱮ ᱦᱩᱭᱱᱟ ᱵᱟᱭ? ᱭᱟ, ᱦᱳᱭ, ᱟᱫᱚ ᱤᱝᱞᱤᱥ ᱫᱚ ᱱᱟᱥᱮᱱᱟᱜ ᱨᱮᱜᱮ᱾ ᱱᱟᱥᱮᱱᱟᱜ ᱨᱮᱜᱮ, ᱚᱱᱟ ᱫᱚ ᱟᱹᱰᱤ ᱥᱚᱨᱴ ᱤᱭᱟᱹ ᱫᱚ᱾ ᱥᱚᱨᱴ ᱛᱮᱜᱮ ᱵᱩᱡᱷᱟᱹᱣ ᱪᱟᱵᱟᱭᱟᱢ ᱡᱚᱛᱚ᱾ ᱵᱟᱯᱟ, ᱱᱤᱭᱟᱹ ᱫᱷᱟᱣ ᱫᱚ ᱜᱟᱱᱚᱜ ᱛᱟᱞᱟᱝᱟ, ᱦᱮᱸ? ᱪᱚᱞᱚ ᱞᱟᱝ᱾ ᱪᱟᱞᱟᱜ ᱞᱟᱝ᱾ ᱪᱟᱞᱟᱣ ᱩᱛᱟᱹᱨᱚᱜ ᱞᱟᱝ, ᱞᱟᱹᱭ ᱩᱛᱟᱹᱨ ᱨᱮ᱾ ᱯᱩᱨᱟᱹ, ᱤᱧ ᱫᱚ ᱱᱚᱣᱟ ᱠᱚᱞᱟᱝ ᱫᱚᱦᱚ ᱦᱚᱴᱚ ᱠᱟᱜᱼᱟ᱾ ᱦᱚᱸ, ᱱᱚᱣᱟ ᱠᱚᱞᱟᱝ ᱫᱚᱦᱚ ᱦᱚᱴᱚ ᱠᱟᱜᱼᱟ ᱞᱟᱝ᱾ ᱫᱚᱦᱚ ᱠᱟᱛᱮᱫ ᱟᱠᱚ ᱚᱲᱟᱜ ᱜᱮᱞᱟᱝ ᱪᱟᱞᱟᱜᱼᱟ᱾ ᱟᱨ ᱫᱤᱱᱟᱹ ᱛᱮ ᱚᱠᱟ ᱢᱩᱠᱷᱚᱥᱛᱚ ᱠᱟᱜ ᱟᱞᱚᱢ ᱦᱤᱲᱤᱧᱟ᱾ ᱦᱳᱭ, ᱦᱳᱭ᱾ ᱵᱟᱲᱟᱭ ᱜᱮ᱾ ᱵᱟᱠᱷᱟᱱ ᱫᱚ ᱮᱴᱟᱜ ᱠᱚ ᱥᱮᱱᱮᱢ ᱮᱢᱟᱜᱼᱟ, ᱵᱟᱠᱷᱟᱱ᱾ ᱟᱨ ᱵᱟᱹᱧ ᱦᱤᱲᱤᱧᱟ᱾ My name is Gudu. ᱦᱚᱸ᱾ My father name is ᱵᱷᱟᱰᱟ ᱵᱩᱰᱩ᱾ ᱦᱚᱸ᱾ My mother name is ᱪᱟᱰᱟ ᱪᱩᱰᱩ᱾ ᱤᱧ A B C D E F G᱾ Bus. ᱵᱩᱡᱷᱟᱹᱣ ᱞᱩᱸᱰᱩ? ᱦᱮᱸ, ᱜᱩᱰᱩ᱾ ᱤᱭᱟᱹ, ᱤᱧ ᱢᱟᱲᱟᱝ ᱤᱧ ᱞᱟᱹᱭᱟ ᱦᱟᱸᱜ, ᱵᱩᱡᱷᱟᱹᱣ? ᱥᱮ ᱟᱢ ᱢᱟᱲᱟᱝ ᱮᱢ ᱞᱟᱹᱭᱟ? ᱵᱟᱝ, ᱟᱢ ᱢᱟᱲᱟᱝ ᱜᱮ᱾ ᱤᱧ ᱢᱟᱲᱟᱝ ᱜᱮ, ᱵᱟᱠᱷᱟᱡ ᱟᱢ ᱦᱟᱱᱛᱮ ᱱᱟᱛᱮᱢ ᱞᱟᱹᱭ ᱜᱚᱫ ᱮᱴᱟᱜ ᱠᱚᱪᱮᱱᱤᱧ ᱯᱟᱥᱠᱟ ᱮᱴᱟᱜ ᱠᱚᱪᱮᱱ ᱯᱟᱥᱠᱟ ᱢᱮ, ᱜᱟᱨᱮᱱᱴᱤ ᱵᱟᱹᱱᱩᱜᱼᱟ, ᱵᱩᱡᱷᱟᱹᱣ᱾ ᱤᱧ ᱫᱚ ᱯᱩᱨᱟᱹᱧ ᱢᱩᱠᱷᱚᱥᱛᱚ ᱪᱟᱵᱟ ᱠᱟᱜᱼᱟ ᱥᱮ᱾ ᱠᱚᱲᱟ ᱜᱮ ᱟᱢ ᱢᱟ ᱠᱟᱹᱴᱤᱡ ᱮᱢ ᱰᱟᱣᱩᱴ ᱧᱚᱜᱚᱜ ᱦᱳᱭ, ᱠᱟᱱᱟ᱾ ᱚᱱᱮ ᱡᱮ ᱤᱭᱟᱹ ᱠᱟᱲᱪᱟᱝ ᱠᱩᱲᱪᱩᱝ ᱚᱸᱰᱮ ᱜᱮ ᱵᱟᱹᱧ ᱪᱮᱫ ᱫᱟᱲᱮᱭᱟᱜᱼᱟ, ᱚᱱᱟ ᱚᱸᱰᱮ ᱡᱮᱰ ᱴᱷᱮᱱ᱾ ᱡᱮᱰ ᱵᱟ᱾ ᱦᱚᱸ᱾ ᱚᱱᱟ ᱠᱷᱚᱡ ᱵᱟᱢ ᱯᱟᱨᱚᱢ ᱫᱟᱲᱮᱭᱟᱜᱼᱟ᱾ ᱟᱹᱰᱤ ᱜᱟᱱ ᱥᱚᱢᱚᱭ ᱞᱟᱜᱟᱜ ᱠᱟᱱᱟ, ᱱᱚᱝᱠᱟ ᱛᱮ ᱟᱹᱪᱩᱨ ᱠᱟᱛᱮ, ᱱᱚᱛᱮ ᱠᱟᱛᱮ᱾ ᱟᱨ ᱚᱱᱟᱛᱮ, ᱤᱱᱟᱹ ᱯᱚᱨᱮ ᱟᱨᱦᱚᱸ ᱟᱹᱰᱤ ᱜᱟᱱ ᱢᱮᱱᱟᱜᱼᱟ ᱵᱷᱟᱭ᱾ ᱦᱳᱭ᱾ ᱦᱟᱱᱛᱮ ᱫᱚ ᱵᱟᱢ ᱪᱟᱞᱟᱣ ᱫᱟᱲᱮᱭᱟᱜ ᱠᱟᱱᱟ᱾ ᱚᱸᱰᱮ ᱜᱮ ᱱᱟᱰᱮ ᱞᱟᱹᱠᱩᱡ ᱦᱚᱪᱚ ᱠᱟᱜ ᱢᱮ, ᱦᱳᱭ᱾ ᱵᱟ᱾ ᱟᱫᱚ ᱱᱟᱛᱮ ᱟᱨᱚ ᱯᱟᱥᱠᱟ᱾ ᱱᱟᱛᱮ ᱯᱟᱥᱠᱟ ᱟᱠᱟᱱ᱾ ᱦᱳᱭ, ᱚᱱᱠᱟ᱾ ᱚᱱᱛᱮ ᱠᱷᱚᱡ ᱦᱟᱱᱛᱮ ᱪᱟᱞᱟᱜ ᱢᱮ᱾ ᱟᱫᱚ ᱚᱸᱰᱮ ᱜᱮ ᱞᱮᱴᱚᱜ ᱠᱟᱱᱟ, ᱦᱚᱸ᱾ ᱤᱧ ᱛᱟᱭᱚᱢ ᱛᱮ ᱦᱤᱡᱩᱜ ᱢᱮ, ᱛᱷᱤᱨ ᱠᱚᱜ ᱢᱮ, ᱤᱧ ᱢᱟᱲᱟᱝ ᱤᱧ ᱞᱟᱹᱭ ᱞᱮᱜᱮ᱾ ᱦᱚᱸ᱾ ᱤᱱᱟᱹ ᱯᱚᱨᱮ ᱟᱢ ᱦᱟᱸᱜ ᱞᱟᱹᱭ ᱢᱮ᱾ ᱦᱚᱸ, ᱱᱤᱦᱟᱹᱛᱤ᱾ ᱫᱮᱞᱟ᱾ ᱪᱷᱩᱴᱤ! ᱪᱷᱩᱴᱤ! ᱚᱠᱟᱭᱮᱱᱟᱢ? ᱪᱷᱩᱴᱤ! ᱞᱚᱠᱥᱢᱤ᱾ ᱱᱚᱰᱮᱢ ᱫᱩᱲᱩᱵ ᱟᱠᱟᱱᱟ ᱵᱟ? ᱦᱚᱸ᱾ ᱤᱧ ᱫᱚ ᱮᱢ ᱯᱚᱥᱲᱟ ᱠᱮᱫ ᱞᱤᱧᱟ᱾ ᱦᱚᱸ᱾ ᱛᱮᱦᱮᱧ ᱫᱚ ᱵᱟᱢ ᱯᱚᱥᱲᱟ ᱫᱟᱲᱮ ᱞᱤᱧᱟ᱾ ᱯᱩᱨᱟᱹ ᱪᱮᱫ ᱠᱟᱛᱮ ᱞᱤᱧ ᱦᱮᱡ ᱟᱠᱟᱱᱟ? ᱯᱩᱨᱟᱹ ᱞᱤᱧ ᱪᱮᱫ ᱠᱟᱜᱼᱟ᱾ ᱪᱮᱫ ᱵᱤᱱ ᱪᱮᱫ ᱠᱮᱜᱼᱟ? ᱪᱮᱫ ᱞᱤᱧ ᱪᱮᱫ ᱠᱟᱜᱼᱟ? ᱨᱚᱲ᱾ ᱨᱚᱲ᱾ ᱤᱝᱞᱤᱥ ᱛᱮ᱾ ᱤᱝᱞᱤᱥ ᱛᱮ᱾ ᱦᱳᱭ᱾ ᱵᱩᱡᱷᱟᱹᱣ? ᱟᱪᱪᱷᱟ᱾ ᱟᱫᱚ ᱵᱟᱢ ᱯᱚᱥᱲᱟ ᱫᱟᱲᱮᱭᱟᱜᱼᱟ᱾ ᱵᱟᱢ ᱯᱚᱥᱲᱟ ᱛᱮᱦᱮᱧ ᱠᱷᱚᱡ᱾ ᱟᱹᱰᱤ ᱯᱚᱨᱤᱥᱨᱚᱢ᱾ ᱟᱞᱚᱢ ᱢᱮᱛᱟᱞᱤᱧᱟ ᱦᱟᱱᱛᱮ ᱱᱟᱛᱮ᱾ ᱡᱚᱛᱚᱣᱟᱜ ᱵᱤᱱ ᱞᱟᱹᱭ ᱨᱩᱣᱟᱹᱲᱟ᱾ ᱡᱚᱛᱚ᱾ ᱡᱚᱛᱚ᱾ ᱪᱮᱫ ᱜᱮᱢ ᱞᱟᱹᱭᱟ ᱚᱱᱟ ᱜᱮ ᱞᱟᱹᱭ ᱨᱩᱣᱟᱹᱲᱟ᱾ ᱢᱟᱥᱮ ᱛᱚᱵᱮ ᱞᱟᱹᱭ ᱵᱤᱱ᱾ ᱦᱮᱸ? ᱚᱠᱟ ᱞᱮᱠᱟ ᱵᱤᱱ ᱪᱮᱫ ᱟᱠᱟᱫᱼᱟ ᱟᱸᱡᱚᱢ ᱧᱚᱜᱟᱹᱧ᱾ ᱚᱠᱟ ᱤᱧ ᱢᱟᱲᱟᱝ, ᱦᱮᱸ? ᱟᱢ ᱢᱟᱲᱟᱝ ᱜᱮᱢ ᱞᱟᱹᱭᱟ᱾ ᱞᱟᱹᱭ ᱤᱧ ᱦᱟᱸᱜ᱾ ᱱᱚᱣᱟ ᱫᱚ ᱦᱟᱸᱜ ᱠᱷᱟᱹᱯᱟᱹᱨᱤ ᱠᱟᱛᱷᱟ ᱫᱚ ᱵᱟᱝ ᱠᱟᱱᱟ ᱦᱟᱸᱜ᱾ ᱦᱳᱭ, ᱨᱚᱲ᱾ ᱨᱚᱲᱟᱜ ᱠᱟᱱᱟ ᱦᱟᱸᱜ, ᱢᱟᱱᱮ, ᱦᱳᱭ, ᱦᱳᱭ᱾ ᱵᱩᱡᱷᱟᱹᱣ ᱫᱟᱲᱮᱭᱟᱜ ᱠᱟᱱ ᱜᱮᱭᱟᱢ ᱟᱢ᱾ ᱢᱚᱱᱮᱨ ᱠᱟᱛᱷᱟ ᱥᱮ ᱵᱟᱝᱟ? ᱦᱳᱭ᱾ ᱵᱩᱡᱷᱟᱹᱣ? ᱪᱷᱩᱴᱤ᱾ My name is Gudu. ᱦᱳᱭ, ᱦᱳᱭ᱾ My father name is Bhada Budu. ᱦᱳᱭ, ᱦᱳᱭ, ᱤᱱᱟᱹᱜᱮ᱾ My mother name is Chada Chudu. ᱤᱱᱟᱹ, ᱦᱳᱭ᱾ ᱤᱧ ᱞᱚᱠᱥᱢᱤ, ᱦᱮᱸ? ᱤᱧ ᱞᱟᱹᱭᱟ᱾ A B C D E F G. English ᱛᱤᱧ ᱞᱟᱹᱭ᱾ ᱵᱩᱡᱷᱟᱹᱣ ᱠᱟᱜ᱾ ᱞᱟᱸᱫᱟᱭ᱾ ᱞᱟᱸᱫᱟᱭ᱾ ᱞᱟᱸᱫᱟᱭ ᱟᱭ, ᱨᱮᱵᱮᱱᱚᱜᱼᱟᱭ ᱪᱮᱫ ᱪᱚ᱾ ᱨᱮᱵᱮᱱᱚᱜᱼᱟᱭ᱾ ᱱᱤᱛᱚᱜ ᱞᱟᱝ ᱠᱩᱞᱤᱭᱮᱭᱟ, ᱦᱮᱸ? ᱦᱮᱸ᱾ ᱦᱩᱸ ᱥᱮ ᱵᱟᱝᱟ, ᱦᱮᱸ? ᱪᱷᱩᱴᱤ! ᱦᱮᱸ᱾ ᱦᱩᱸ ᱥᱮ ᱵᱟᱝᱟ ᱞᱟᱹᱭ ᱨᱩᱣᱟᱹᱲ ᱟᱹᱞᱤᱧ ᱢᱮ᱾ ᱜᱟᱱ ᱟᱠᱟᱫ ᱞᱤᱧ᱾ ᱚᱠᱚᱭᱟᱜ ᱨᱮᱢ ᱠᱩᱥᱤᱭᱟᱜᱼᱟ ᱵᱟᱥᱮ? ᱦᱳᱭ, ᱨᱚᱲ᱾ ᱦᱳᱭ᱾ ᱟᱪᱪᱷᱟ᱾ ᱦᱮᱸ᱾ ᱨᱚᱲ ᱵᱟ? ᱦᱳᱭ᱾ ᱤᱧ ᱫᱚ ᱟᱹᱰᱤ ᱫᱤᱱ ᱠᱷᱚᱡ ᱜᱮ, ᱵᱩᱡᱷᱟᱹᱣ ᱥᱮ᱾ ᱟᱢ ᱫᱚ? ᱟᱢᱟᱜ ᱟᱹᱰᱤ ᱫᱤᱱ ᱠᱷᱚᱱ᱾ ᱦᱳᱭ, ᱟᱢ? ᱤᱧ ᱦᱚᱸ ᱚᱱᱟ ᱛᱟᱭᱚᱢ ᱠᱷᱚᱱ᱾ ᱟᱹᱰᱤ ᱫᱤᱱ ᱠᱷᱚᱱ ᱵᱤᱱ ᱴᱷᱤᱠᱟᱹᱭᱟ? ᱵᱟᱝᱟ᱾ ᱟᱫᱚ? ᱚᱱᱮ ᱞᱤᱧ ᱞᱟᱹᱭ ᱠᱮᱫ ᱫᱚ᱾ ᱦᱳᱭ᱾ ᱢᱚᱱᱮᱨ ᱠᱟᱛᱷᱟ᱾ ᱟᱹᱞᱤᱧᱟᱜ? ᱦᱳᱭ, ᱚᱱᱟ ᱫᱚ ᱟᱹᱰᱤ ᱫᱤᱱ ᱠᱷᱚᱱ ᱜᱮ ᱵᱩᱡᱷᱟᱹᱣ᱾ ᱟᱪᱪᱷᱟ, ᱤᱧ ᱫᱚ᱾ ᱟᱹᱵᱤᱱᱟᱜ ᱢᱚᱱᱮ ᱨᱮᱱᱟᱜ ᱠᱟᱛᱷᱟᱧ ᱢᱤ ᱞᱟᱹᱭ ᱟᱹᱵᱤᱱᱟ᱾ ᱦᱳᱭ᱾ ᱦᱳᱭ, ᱦᱳᱭ᱾ ᱢᱚᱱᱮ ᱨᱮᱱᱟᱜ ᱠᱟᱛᱷᱟ᱾ ᱪᱮᱫ ᱮᱢ ᱞᱟᱹᱭᱮᱜᱼᱟ? ᱞᱟᱹᱭ ᱢᱮ᱾ ᱤᱧ ᱤᱝᱞᱤᱥ ᱛᱤᱧ ᱞᱟᱹᱭ ᱠᱮᱫ᱾ ᱦᱳᱭ᱾ ᱚᱱᱟ ᱫᱚ ᱞᱚᱠᱥᱢᱤ, ᱟᱹᱰᱤ ᱪᱮᱦᱨᱟᱢ ᱧᱮᱞᱚᱜᱼᱟ ᱟᱢ ᱫᱚ᱾ ᱦᱮᱸ᱾ ᱟᱫᱚ ᱵᱟᱹᱧ ᱞᱟᱹᱭ ᱫᱟᱲᱮᱭᱟᱢ ᱠᱟᱱᱟ᱾ ᱟᱨ ᱤᱧᱟᱹᱜ ᱫᱚ ᱦᱩᱭᱩᱜ ᱠᱟᱱᱟ ᱤᱭᱟᱹ, ᱟᱹᱰᱤ ᱡᱳᱨᱤᱧ ᱥᱤᱵᱤᱞᱟᱢ ᱠᱟᱱᱟ᱾ ᱚᱱᱟ ᱢᱟᱱᱮᱢ ᱞᱟᱹᱭ ᱟᱹᱫᱤᱧᱟ᱾ ᱦᱳᱭ, ᱚᱱᱮ ᱡᱮ, ᱥᱤᱵᱤᱞᱟᱹᱧ ᱠᱟᱱᱟ᱾ ᱦᱳᱭ, ᱚᱱᱮᱧ ᱞᱟᱹᱭ ᱠᱮᱫ ᱫᱚ ᱤᱝᱞᱤᱥ ᱛᱮ᱾ Stop, stop, stop this nonsense. Get out. Out ᱠᱮᱫ ᱞᱟᱝ᱾ ᱤᱝᱞᱤᱥ ᱛᱮᱠᱤᱱ ᱨᱚᱲᱟᱹᱧ ᱠᱟᱱᱟ ᱱᱚᱰᱮ᱾ ᱵᱟᱰᱟᱭ ᱢᱟ ᱵᱟᱹᱠᱤᱱ ᱵᱟᱰᱟᱭ ᱫᱟ᱾ ᱥᱤᱠᱷᱟᱹᱣ ᱨᱮᱱᱟᱜ ᱚᱠᱟᱴ ᱢᱟ ᱵᱟᱹᱱᱩᱜ ᱛᱟᱹᱠᱤᱱᱟ, ᱱᱟᱰᱮ ᱥᱤᱠᱷᱟᱹᱣ ᱟᱛᱮ ᱠᱤᱱ ᱦᱮᱡ ᱜᱚᱫ ᱟᱠᱟᱱᱟ᱾ ᱢᱟᱱᱮ ᱟᱫᱚ ᱪᱮᱫ, ᱦᱩᱸ ᱥᱮ ᱵᱟᱝᱟ ᱵᱟᱢ ᱞᱟᱹᱭ ᱞᱮᱜᱼᱟ? ᱦᱮᱸ? ᱟᱹᱵᱤᱱ ᱵᱤᱱ ᱞᱟᱹᱭᱟ ᱛᱚᱵᱮ ᱛᱚ ᱵᱮᱥᱟᱜ, ᱤᱧ ᱵᱮᱥᱟᱜ ᱤᱧ ᱞᱟᱹᱭ ᱟᱹᱵᱤᱱᱟ᱾ ᱟᱫᱚ ᱚᱱᱮ ᱟᱭᱳ ᱵᱟᱵᱟ ᱧᱩᱛᱩᱢ ᱞᱟᱹᱭ ᱠᱟᱜ ᱢᱮᱭᱟ ᱤᱧ ᱴᱷᱮᱱ ᱵᱟᱝ? ᱟᱭᱳ ᱵᱟᱵᱟ? ᱦᱮᱸ? ᱟᱭᱳ ᱵᱟᱵᱟ ᱫᱚ ᱚᱠᱚᱭ ᱞᱟᱹᱭ? ᱟᱭᱳ ᱵᱟᱵᱟ ᱫᱚ ᱵᱟᱝ, ᱤᱝᱞᱤᱥ ᱛᱮᱜᱮ ᱞᱟᱝ ᱞᱟᱹᱭ ᱠᱟᱜ ᱞᱟᱝ᱾ ᱤᱝᱞᱤᱥ ᱛᱮᱞᱤᱧ ᱞᱟᱹᱭ᱾ ᱤᱝᱞᱤᱥ ᱛᱮᱜᱮ ᱟᱢ ᱟᱭᱳᱣᱟᱜ, ᱟᱢ ᱵᱟᱵᱟ, ᱟᱢᱟᱜ ᱧᱩᱛᱩᱢ ᱮᱢ ᱞᱟᱹᱭ ᱠᱮᱜᱼᱟ᱾ ᱟᱢ ABCD EFG ᱵᱟᱢ ᱞᱟᱹᱭ ᱠᱮᱜᱼᱟ? ᱦᱮᱸ? ᱚᱱᱟ ᱫᱚ AB ᱢᱟᱱᱮ ᱤᱝᱨᱮᱡᱤ ᱛᱮ ABCD ᱚ ᱟ ᱠᱟᱱᱟ ᱚᱱᱟ ᱫᱚ᱾ ᱚᱱᱟ ᱚ ᱟ ᱦᱚᱸ ᱵᱟᱢ ᱪᱮᱫ ᱪᱟᱵᱟ ᱟᱠᱟᱫᱼᱟ᱾ ᱪᱟᱞᱟᱜ ᱵᱤᱱ ᱫᱩ᱾ ᱟᱫᱚ ᱫᱤᱫᱤ, ᱵᱩᱦᱤ ᱨᱮᱢᱟ ᱚᱞ ᱟᱠᱟᱱ ᱫᱚ ᱚᱱᱮ ᱚᱱᱟ ᱜᱮ ᱚᱱᱠᱟ᱾ ᱤᱝᱞᱤᱥ ᱛᱮᱜᱮ ᱚᱞ ᱟᱠᱟᱱ ᱫᱚ ᱯᱩᱭᱞᱩ ᱨᱮ᱾ ᱦᱳᱭ᱾ ᱚᱱᱟ ᱫᱚ ᱤᱝᱞᱤᱥ ᱛᱮ ᱚ ᱟ᱾ ᱟᱨ ᱡᱟᱦᱟᱸᱢ ᱞᱟᱹᱭ ᱠᱮᱜᱼᱟ ᱟᱢ, ᱚᱱᱟ ᱛᱮᱫᱚ ᱟᱢ ᱥᱠᱩᱞ ᱨᱮᱠᱚ ᱠᱩᱞᱤᱭᱮᱫ ᱢᱮᱭᱟ ᱥᱮ ᱟᱭᱳ ᱵᱟᱵᱟᱜ ᱧᱩᱛᱩᱢ ᱵᱟᱝ? ᱪᱷᱩᱴᱤᱢ ᱚᱯᱚᱢᱟᱱᱮᱫ ᱞᱤᱧᱟ᱾ ᱱᱚᱣᱟ ᱫᱚ ᱵᱟᱥᱮ᱾ ᱟᱹᱰᱤ ᱚᱯᱚᱢᱟᱱ᱾ ᱯᱟᱲᱦᱟᱣ ᱠᱟᱛᱮ ᱪᱮᱫ ᱞᱤᱧ ᱤᱭᱟᱹ ᱠᱮᱜᱼᱟ ᱵᱟᱥᱮ? ᱯᱟᱲᱦᱟᱣ ᱠᱮᱜᱼᱟ ᱞᱤᱧ ᱵᱩᱦᱤ ᱟᱹᱜᱩ ᱠᱟᱛᱮ᱾ ᱚᱸᱰᱮ ᱫᱚ ᱚᱞ ᱟᱠᱟᱱᱟ ᱚᱱᱟ ᱩᱛᱟᱹᱨ ᱜᱮ᱾ ᱵᱟᱢ ᱠᱷᱟᱹᱛᱤᱨᱟᱜ ᱞᱤᱧᱟ᱾ ᱴᱷᱤᱠ ᱜᱮᱭᱟ᱾ ᱪᱟᱞᱟᱜ ᱵᱤᱱ ᱫᱩ, ᱤᱧ ᱫᱚ ᱱᱚᱝᱠᱟᱱ ᱠᱚᱲᱟ ᱠᱚ ᱥᱟᱞᱟᱜ ᱫᱚ ᱵᱟᱹᱧ ᱨᱚᱯᱚᱲᱟ᱾ ᱴᱷᱤᱠ ᱜᱮᱭᱟ, ᱫᱮᱞᱟ᱾ ᱤᱧ ᱵᱷᱟᱹᱵᱤ ᱞᱮᱫ ᱛᱟᱦᱮᱸᱧᱟ ᱤᱝᱞᱤᱥ ᱠᱚᱵᱤᱱ ᱪᱮᱫᱟ, ᱡᱩᱫᱤ ᱦᱮᱡ ᱠᱟᱛᱮ ᱤᱧ ᱥᱟᱞᱟᱜ ᱵᱤᱱ ᱨᱚᱯᱚᱲᱟ᱾ ᱫᱮᱞᱟ, ᱵᱟᱹᱧ ᱨᱚᱯᱚᱲᱟ, ᱩᱴᱷᱟᱹᱜ ᱵᱤᱱ ᱫᱩ᱾ ᱟᱡ ᱥᱟᱞᱟᱜ ᱥᱮ ᱤᱧ ᱥᱟᱞᱟᱜ? ᱵᱟᱭ ᱨᱚᱯᱚᱲᱟ ᱞᱟᱹᱭ ᱠᱮᱜᱼᱟ, ᱟᱫᱚ ᱪᱮᱫ? ᱚ, ᱵᱟᱱᱟ ᱦᱚᱲ ᱜᱮ ᱵᱟ᱾ ᱢᱟ ᱛᱚᱵᱮ᱾ ᱟᱭ ᱠᱚᱵᱤᱱ ᱠᱷᱟᱨᱟᱯ ᱪᱟᱵᱟ ᱠᱮᱫᱟ᱾ ᱪᱟᱞᱟᱜ ᱵᱤᱱ, ᱩᱴᱷᱟᱹᱜ ᱵᱤᱱ ᱫᱩ᱾ ᱤᱰᱤᱭᱮᱴ, ᱱᱚᱱᱥᱮᱱᱥ, ᱡᱟᱦᱟᱱᱟᱜ ᱜᱮ ᱪᱮᱫ ᱠᱟᱛᱮ ᱵᱤᱱ ᱦᱤᱡᱩᱜᱼᱟ, ᱡᱚᱛᱚᱣᱟᱜ ᱤᱧ ᱥᱟᱵ ᱧᱟᱢ ᱛᱟᱵᱤᱱᱟ᱾ ᱤᱧ ᱫᱚ ᱤᱝᱞᱤᱥ ᱨᱮᱫᱚ ᱪᱤᱞᱤ ᱦᱚᱸ ᱵᱟᱠᱚ ᱵᱷᱟᱜᱟᱣ ᱫᱟᱲᱮᱭᱟᱹᱧᱟ᱾ ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩ ᱴᱟᱱ ᱠᱩᱨᱩ᱾ ᱪᱷᱩᱴᱤ, ᱛᱤᱸᱜᱩ ᱞᱮᱱ ᱢᱮ, ᱵᱟᱢ ᱥᱮᱱ ᱫᱟᱲᱮᱭᱟᱜᱼᱟ ᱚᱱᱠᱟ ᱫᱚ᱾ ᱪᱮᱫᱟᱜ ᱵᱟᱹᱧ ᱪᱟᱞᱟᱣ ᱫᱟᱲᱮᱭᱟᱜᱼᱟ? ᱦᱤᱨᱤᱡ ᱯᱟᱹᱥᱤᱨ ᱟᱛᱮᱫ ᱫᱚ ᱵᱟᱢ ᱥᱮᱱ ᱫᱟᱲᱮᱭᱟᱜᱼᱟ᱾ ᱴᱳᱴᱟᱞ ᱚᱠᱟᱨᱮ ᱵᱟᱝ᱾ ᱦᱤᱨᱤᱡ ᱯᱟᱹᱥᱤᱨ ᱮᱱᱟ? ᱦᱤᱨᱤᱡ ᱥᱟᱹᱨᱤ᱾ ᱦᱮᱸ᱾ ᱢᱟᱱᱮ ᱟᱢ ᱡᱮ ᱟᱹᱞᱤᱧ ᱡᱮ ᱩᱱᱟᱹᱜ ᱮᱢ ᱫᱷᱚᱢᱠᱟᱱᱤ ᱠᱮᱫ ᱞᱤᱧ, ᱫᱷᱚᱢᱠᱟᱱᱤ ᱠᱮᱫ ᱞᱤᱧ ᱫᱚ᱾ ᱨᱚᱲ᱾ ᱤᱡᱽᱡᱚᱛᱮᱢ ᱦᱟᱛᱟᱣ ᱠᱮᱫ ᱛᱟᱹᱞᱤᱧ ᱫᱚ᱾ ᱤᱡᱽᱡᱚᱛ ᱤᱧᱤᱧ ᱦᱟᱛᱟᱣ ᱠᱮᱫ ᱛᱟᱵᱤᱱᱟ᱾ ᱚᱯᱚᱢᱟᱱ ᱠᱮᱫ ᱞᱤᱧ ᱫᱚ᱾ ᱚᱯᱚᱢᱟᱱ ᱠᱮᱫ ᱵᱤᱱ᱾ ᱟᱨ ᱛᱚᱵᱮ? ᱚᱠᱟᱨᱮ? ᱚᱠᱚᱭ ᱦᱚᱨ ᱛᱟᱲᱟᱢ ᱞᱤᱧ ᱚᱯᱚᱢᱟᱱ? ᱩᱱᱟᱹᱜ ᱤᱝᱞᱤᱥ ᱞᱤᱧ ᱪᱮᱫ ᱠᱮᱫ ᱫᱚ᱾ ᱩᱱ ᱡᱮ ᱮᱱᱛᱮ ᱨᱮᱦᱚᱸ ᱵᱟᱢ ᱠᱷᱟᱹᱛᱤᱨᱟᱜ᱾ ᱵᱟᱢ ᱠᱷᱟᱹᱛᱤᱨᱟᱜ ᱞᱤᱧᱟ᱾ ᱟᱪᱪᱷᱟ, ᱚᱱᱟ ᱨᱮᱜᱮ ᱟᱹᱵᱤᱱ ᱫᱚ ᱟᱹᱰᱤ ᱤᱝᱞᱤᱥ ᱨᱮᱱᱟᱜ ᱜᱚᱨᱚᱵᱮᱢ ᱫᱮᱠᱷᱟᱭᱟ ᱛᱚ᱾ ᱦᱳᱭ, ᱟᱢᱟᱜ ᱵᱟᱲᱟᱭ ᱛᱤᱧᱟᱹ ᱤᱝᱞᱤᱥ ᱨᱮᱱᱟᱜ ᱢᱚᱱᱮ ᱢᱚᱱᱮ ᱛᱮᱢ ᱵᱷᱟᱹᱵᱤᱭᱮᱫᱼᱟ, ᱤᱝᱞᱤᱥ ᱠᱚᱲᱟ ᱨᱮᱢ ᱡᱟᱶᱟᱭᱚᱜᱼᱟ᱾ ᱦᱳᱭ, ᱦᱳᱭ᱾ ᱤᱝᱞᱤᱥ ᱠᱚᱲᱟ ᱨᱮ, ᱤᱝᱞᱤᱥ ᱠᱚᱲᱟ ᱨᱮ᱾ ᱚᱱᱠᱟᱱ ᱠᱚᱲᱟ ᱜᱮ ᱢᱚᱱᱮ ᱢᱚᱱᱮ ᱛᱤᱧ ᱯᱚᱴᱟᱣ ᱟᱪᱪᱷᱟ, ᱴᱷᱤᱠ ᱜᱮᱭᱟ, ᱢᱟᱥᱮ ᱛᱤᱱᱟᱹᱜ ᱮᱢ ᱵᱟᱲᱟᱭᱟ, ᱱᱚᱰᱮ ᱞᱤᱧ ᱯᱚᱨᱤᱠᱠᱷᱟ ᱢᱮᱭᱟ, ᱟᱹᱰᱤ ᱫᱟᱢᱮᱢ ᱵᱩᱡᱷᱟᱹᱜ ᱠᱟᱱᱟ᱾ ᱟᱹᱵᱤᱱ, ᱤᱧ ᱵᱤᱱ ᱯᱚᱨᱤᱠᱠᱷᱟ? ᱦᱮᱸ᱾ ᱢᱟᱥᱮ᱾ ᱟᱹᱞᱤᱧ ᱫᱚ ᱯᱩᱨᱟᱹ ᱛᱮᱦᱮᱧ ᱠᱚᱱᱯᱷᱟᱨᱢ ᱡᱚᱛᱚᱱᱟᱜ ᱮᱢ ᱵᱟᱲᱟᱭᱟ? ᱡᱚᱛᱚ ᱟᱱᱥᱟᱨ ᱤᱧ ᱨᱩᱣᱟᱹᱲ ᱟᱵᱤᱱᱟ᱾ ᱡᱚᱛᱚᱢ ᱵᱟᱲᱟᱭᱟ? ᱠᱩᱞᱤᱭᱮᱭᱟᱞᱟᱝ? ᱡᱚᱛᱚᱭ ᱵᱟᱲᱟᱭᱟ᱾ ᱦᱮᱸ? ᱠᱩᱞᱤᱭᱮᱭᱟᱞᱟᱝ᱾ ᱢᱟ, ᱠᱩᱞᱤ ᱛᱟᱞᱟᱝ᱾ ᱦᱮᱞᱟ᱾ ᱟᱪᱪᱷᱟ, ᱤᱝᱞᱤᱥ ᱛᱮᱢ ᱨᱚᱲ ᱠᱮᱜᱼᱟ, ᱦᱮᱞᱟ᱾ ᱵᱩᱡᱷᱟᱹᱣ ᱠᱮᱜᱼᱟᱢ, ᱞᱮᱠᱥᱢᱤ? ᱤᱝᱞᱤᱥ ᱛᱮ ᱨᱚᱲ ᱢᱟᱢ ᱜᱟᱱᱮᱜᱼᱟᱢ, ᱤᱝᱞᱤᱥ ᱛᱮ ᱨᱟᱜᱽ ᱢᱮ ᱢᱟ᱾ ᱢᱟ ᱨᱟᱜᱽ ᱢᱮ᱾ ᱨᱟᱜᱟᱹᱧ? ᱦᱚᱸ᱾ ᱴᱷᱤᱠ ᱜᱮᱭᱟ ᱛᱚᱵᱮ, ᱤᱝᱞᱤᱥ ᱛᱮ ᱢᱟ ᱡᱚᱛᱚ ᱵᱚᱱ ᱨᱚᱲ ᱫᱟᱲᱮᱭᱟᱜᱼᱟ᱾ ᱨᱟᱜᱽ ᱢᱮᱥᱮ᱾ ᱛᱷᱤᱨ ᱛᱟᱢ᱾ ᱛᱷᱤᱨ, ᱛᱷᱤᱨ, ᱛᱷᱤᱨ᱾ ᱛᱷᱤᱨᱚᱜ ᱢᱮ, ᱮᱠᱫᱚᱢ ᱛᱷᱤᱨᱚᱜ ᱢᱮ᱾ ᱱᱚᱣᱟ ᱫᱚ ᱪᱮᱫ ᱨᱟᱜᱽ? ᱱᱚᱣᱟ ᱤᱝᱞᱤᱥ ᱨᱟᱜᱽ᱾ ᱱᱚᱣᱟ ᱫᱚ ᱫᱮᱥᱤ᱾ ᱱᱚᱣᱟ ᱥᱟᱱᱛᱟᱲ ᱨᱟᱜᱽ᱾ ᱥᱟᱱᱛᱟᱲ ᱫᱮᱥᱤ ᱨᱟᱜᱽ᱾ ᱛᱷᱟᱯᱟ ᱠᱮᱫᱮᱭᱟᱢ, ᱫᱟᱞ ᱠᱮᱫᱮᱭᱟᱢ᱾ ᱪᱮᱫ ᱨᱟᱜᱽ ᱠᱟᱱᱟ ᱱᱚᱣᱟ? ᱱᱚᱣᱟ ᱢᱟ ᱤᱝᱞᱤᱥ᱾ ᱤᱝᱞᱤᱥ ᱛᱮᱦᱚᱸ ᱱᱚᱝᱠᱟ ᱜᱮᱠᱚ ᱨᱟᱜᱟ᱾ ᱱᱚᱜᱼᱚᱭ ᱱᱚᱣᱟ ᱤᱝᱞᱤᱥ᱾ ᱱᱚᱣᱟ ᱠᱚᱫᱚ᱾ ᱟᱫᱚ ᱟᱹᱵᱤᱱ ᱵᱤᱱ ᱵᱟᱲᱟᱭᱟ ᱤᱝᱞᱤᱥ? ᱥᱟᱱᱛᱟᱲ ᱨᱟᱜ ᱞᱟᱹᱭᱮᱫᱼᱟᱭ ᱤᱝᱞᱤᱥ ᱨᱟᱜ᱾ ᱦᱮᱸ᱾ ᱚᱠᱟ ᱞᱮᱠᱟ ᱟᱫᱚ ᱠᱚ ᱨᱟᱜᱟ? ᱟᱡ ᱠᱷᱟᱹᱞᱤ ᱨᱟᱜ ᱜᱚᱫ ᱟᱨ ᱛᱚᱵᱮ ᱱᱚᱣᱟ ᱦᱚᱸ ᱨᱟᱜ᱾ ᱢᱟᱥᱮ ᱨᱟᱜᱽ ᱵᱤᱱ ᱟᱹᱵᱤᱱ ᱫᱚ᱾ ᱟᱢ ᱤᱝᱞᱤᱥ ᱛᱮ ᱵᱮᱥ ᱴᱷᱤᱠ ᱨᱟᱜ ᱟᱭ ᱛᱟᱞᱟᱝ ᱢᱮᱥᱮ᱾ ᱤᱝᱞᱤᱥ ᱛᱮ ᱨᱟᱜ᱾ ᱵᱮᱥ ᱴᱷᱤᱠ᱾ ᱟᱯᱮ ᱤᱝᱞᱤᱥ ᱨᱟᱜ ᱫᱚ ᱠᱟᱹᱴᱤᱡ ᱱᱚᱣᱟ ᱧᱩ ᱠᱟᱛᱮ ᱜᱮ ᱜᱟᱱᱚᱜᱼᱟ᱾ ᱢᱟ᱾ ᱫᱟᱜ ᱠᱟᱹᱴᱤᱡ ᱧᱩ ᱧᱚᱜ᱾ ᱫᱟᱜ ᱥᱮ ᱚᱱᱟ ᱫᱚ ᱯᱟᱹᱣᱨᱟᱹ ᱵᱤᱱ ᱥᱟᱢᱵᱟᱣ ᱛᱚᱨᱟ ᱠᱟᱜᱼᱟ᱾ ᱟᱹᱛᱩ ᱫᱤᱥᱚᱢ ᱠᱚᱲᱟ ᱫᱚ ᱵᱩᱞ ᱵᱷᱩᱛᱲᱟᱹᱝ ᱜᱮᱭᱟ᱾ ᱵᱩᱞ ᱵᱷᱩᱛᱲᱟᱹᱝ᱾ ᱢᱟ ᱨᱟᱜᱽ ᱛᱟᱞᱟᱝ ᱢᱮ ᱱᱤᱛᱚᱜ᱾ ᱨᱟᱜᱽ ᱤᱧ ᱟᱸᱡᱚᱢ ᱞᱤᱧ ᱢᱮ᱾ ᱭᱮᱥ, ᱭᱮᱥ᱾ ᱮ, ᱦᱟᱯᱮ, ᱦᱟᱯᱮ, ᱟᱨ ᱢᱤᱫ ᱡᱮᱠᱷᱟ ᱨᱟᱜ ᱦᱚᱪᱚᱣᱟᱹᱧ ᱢᱮ᱾ ᱟᱹᱣᱨᱤᱧ ᱵᱷᱟᱜᱟᱜ ᱫᱚ᱾ ᱢᱤᱫ ᱡᱮᱠᱷᱟ ᱨᱟᱜ ᱛᱮᱜᱮ ᱚᱠᱟ ᱞᱮᱠᱟ ᱞᱟᱝ ᱫᱷᱚᱢᱠᱟᱱᱤ ᱠᱮᱫᱟ, ᱧᱮᱞ ᱢᱮᱥᱮ᱾ ᱵᱚᱱᱫ ᱢᱮ, ᱵᱚᱱᱫ ᱢᱮ᱾ ᱚᱠᱟᱨᱮᱢ ᱪᱮᱫ ᱠᱮᱜᱼᱟ ᱱᱚᱣᱟ ᱫᱚ? ᱭᱟ, ᱱᱚᱣᱟ ᱫᱚ ᱚᱠᱟᱨᱮ ᱪᱚ ᱢᱳᱵᱟᱭᱤᱞ ᱨᱤᱧ ᱧᱮᱞ ᱟᱠᱟᱫᱼᱟ᱾ ᱤᱝᱞᱤᱥ ᱨᱟᱜ ᱫᱚ ᱢᱳᱵᱟᱭᱤᱞ ᱨᱮ᱾ ᱤᱭᱳ, ᱤᱭᱳ, ᱦᱤᱡᱩᱜ ᱢᱮᱥᱮ᱾ ᱱᱩᱠᱤᱱ ᱵᱩᱡᱷᱟᱹᱣ ᱠᱤᱱ ᱢᱮ᱾ ᱚᱠᱟ ᱞᱮᱠᱟ ᱠᱤᱱ ᱦᱚᱭᱨᱟᱱ ᱪᱟᱵᱟ ᱠᱤᱫᱤᱧᱟ᱾ ᱦᱟᱱᱮ ᱤᱝᱞᱤᱥ ᱛᱮ ᱨᱟᱜᱮᱜᱼᱟᱭ᱾ ᱚᱠᱟᱭᱮᱱᱟ ᱠᱤᱱ? ᱚᱠᱟᱭᱮᱱᱟ ᱠᱤᱱ ᱱᱟ? ᱱᱩᱠᱤᱱ 12 ᱵᱚᱥᱛᱚᱨᱤᱭᱟᱹ ᱦᱮᱨᱮᱞ ᱱᱚᱰᱮ ᱦᱚᱯᱚᱱ ᱮᱨᱟ ᱤᱝᱞᱤᱥ ᱛᱮ ᱨᱟᱜ ᱠᱤᱱ ᱪᱮᱫ ᱟᱭ ᱠᱟᱱᱟ᱾ ᱟᱹᱰᱤ ᱡᱳᱨ ᱵᱤᱱ ᱪᱮᱫ ᱟᱭ ᱠᱟᱱᱟ ᱵᱟ? ᱟᱡ ᱟᱭᱳᱭ ᱦᱚᱦᱚ ᱟᱫᱮᱭᱟ᱾ 12 ᱵᱟᱭ ᱵᱟᱡᱟᱣ ᱠᱟᱛᱮ ᱵᱤᱱ ᱴᱷᱤᱠᱟᱹᱭᱟ ᱵᱤᱱ᱾ ᱮᱴᱟᱜ ᱨᱚᱠᱚᱢᱮᱢ ᱨᱟᱜ᱾ ᱟᱫᱚ ᱤᱝᱞᱤᱥ ᱛᱮ ᱦᱚᱭᱨᱟᱱ ᱪᱟᱵᱟ ᱤᱝᱞᱤᱥ ᱛᱮ ᱭᱟ ᱱᱚᱝᱠᱟᱢ ᱪᱮᱫ ᱠᱮᱜᱼᱟ? ᱱᱚᱜᱼᱚ ᱱᱟ ᱵᱤᱱᱴᱷᱤ ᱛᱮ ᱡᱩᱫᱤ ᱵᱤᱱ ᱫᱮᱠᱷᱟ ᱵᱟᱹᱧ ᱞᱟᱦᱮᱨ ᱠᱟᱜ ᱵᱤᱱᱟ, ᱥᱤᱫᱷᱟᱹ ᱛᱤᱞᱜᱩ ᱛᱮᱵᱤᱱ ᱨᱟᱜᱟ᱾